ᱱᱤᱭᱟᱹ ᱵᱟᱨᱥᱤᱧ ᱥᱳᱥᱟᱞ ᱢᱤᱰᱤᱭᱟ ᱨᱮ ᱢᱤᱫᱴᱟᱝ ᱥᱟᱱᱛᱟᱲ ᱠᱩᱲᱤ ᱟᱨ ᱫᱤᱠᱩ ᱠᱚᱲᱟ ᱦᱟᱜ ᱵᱷᱤᱰᱤᱭᱳ ᱟᱨ ᱯᱷᱳᱴᱳ ᱵᱷᱟᱭᱨᱟᱞᱚᱜ ᱠᱟᱱᱟ᱾ ᱱᱚᱣᱟ ᱠᱷᱚᱱ ᱞᱟᱦᱟ ᱛᱮᱦᱚᱸ ᱛᱩᱲᱩᱠ ᱠᱚᱲᱟ ᱥᱮ ᱫᱤᱠᱩ ᱠᱚᱲᱟ ᱟᱨ ᱥᱟᱱᱛᱟᱲ ᱠᱩᱲᱤ ᱠᱚᱣᱟᱜ ᱫᱩᱞᱟᱹᱲ ᱨᱮᱱᱟᱜ ᱠᱷᱚᱵᱚᱨ ᱠᱚᱫᱚ ᱟᱹᱰᱤ ᱡᱳᱨ ᱜᱮ ᱵᱷᱟᱭᱨᱟᱞ ᱵᱟᱲᱟ ᱟᱠᱟᱱᱟ᱾ ᱱᱚᱣᱟ 2024 ᱨᱮᱱᱟᱜ 1 ᱡᱟᱱᱩᱣᱟᱨᱤ ᱦᱤᱞᱳᱜ ᱜᱮ ᱛᱩᱲᱩᱠ ᱠᱚᱲᱟ ᱴᱷᱮᱱ ᱢᱤᱫᱴᱟᱝ ᱥᱟᱱᱛᱟᱲ ᱠᱩᱲᱤ ᱫᱚ ᱜᱚᱡ ᱦᱚᱪᱚᱭᱮᱱᱟᱭ ᱟᱨ ᱥᱟᱞ 2023 ᱨᱮᱱᱟᱜ ᱰᱤᱥᱮᱢᱵᱚᱨ ᱢᱟᱹᱦᱱᱟᱹ ᱨᱮᱜᱮ ᱢᱤᱫᱴᱟᱝ ᱥᱟᱱᱛᱟᱲ ᱠᱩᱲᱤ ᱫᱚ ᱛᱩᱲᱩᱠ ᱠᱚᱲᱟ ᱴᱷᱮᱱ ᱨᱮᱞ ᱯᱟᱹᱴᱨᱤ ᱨᱮ ᱛᱮᱱ ᱜᱚᱡ ᱦᱚᱪᱚ ᱠᱮᱫᱮᱭᱟᱭ᱾ ᱱᱤᱭᱟᱹ ᱵᱟᱨᱥᱤᱧ ᱡᱟᱦᱟᱸ ᱥᱳᱥᱟᱞ ᱢᱤᱰᱤᱭᱟ ᱨᱮ ᱥᱟᱱᱛᱟᱲ ᱠᱩᱲᱤ ᱟᱨ ᱫᱤᱠᱩ ᱠᱚᱲᱟ ᱦᱟᱜ ᱵᱷᱤᱰᱤᱭᱳ ᱟᱨ ᱯᱷᱳᱴᱳ ᱵᱷᱟᱭᱨᱟᱞᱚᱜ ᱠᱟᱱ ᱫᱚ, ᱩᱱᱤ ᱥᱟᱱᱛᱟᱲ ᱠᱩᱲᱤ ᱫᱚ ᱥᱟᱱᱛᱟᱲᱤ ᱥᱤᱝᱜᱟᱨ ᱢᱚᱧᱡᱩ ᱢᱩᱨᱢᱩ ᱠᱟᱱᱟᱭ ᱟᱨ ᱫᱤᱠᱩ ᱠᱚᱲᱟ ᱦᱟᱜ ᱫᱚ ᱴᱷᱤᱠᱟᱹᱱᱟ ᱵᱟᱭ ᱧᱟᱢ ᱟᱠᱟᱱᱟ᱾ ᱱᱚᱣᱟ ᱠᱷᱚᱵᱚᱨ ᱫᱚ ᱠᱟᱱᱟ 26 ᱡᱟᱱᱩᱣᱟᱨᱤ 2024 ᱦᱤᱞᱳᱜᱟᱜ ᱠᱟᱱᱟ᱾ ᱤᱱᱟᱹ ᱦᱤᱞᱳᱜ ᱫᱚ ᱯᱩᱨᱟᱹ ᱵᱷᱟᱨᱚᱛ ᱨᱮ ᱜᱚᱱᱚᱛᱚᱱᱛᱨᱚ ᱫᱤᱵᱚᱥ ᱠᱚ ᱢᱟᱱᱟᱣᱮᱫ ᱛᱟᱦᱮᱸᱜᱼᱟ᱾ ᱤᱱᱟᱹ ᱦᱤᱞᱳᱜ ᱦᱚᱸ ᱫᱩᱢᱠᱟ ᱨᱮᱱᱟᱜ ᱯᱩᱞᱤᱥ ᱞᱟᱭᱤᱱ ᱨᱮ ᱜᱚᱱᱚᱛᱚᱱᱛᱨᱚ ᱫᱤᱵᱚᱥ ᱠᱚ ᱢᱟᱱᱟᱣᱮᱫ ᱛᱟᱦᱮᱸᱫ᱾ ᱤᱱᱟᱹ ᱦᱤᱞᱳᱜ ᱫᱚ ᱚᱸᱰᱮ ᱟᱹᱰᱤ ᱜᱟᱱ ᱦᱚᱲ ᱪᱟᱞᱟᱣ ᱠᱟᱛᱮ ᱜᱚᱱᱚᱛᱚᱱᱛᱨᱚ ᱫᱤᱵᱚᱥ ᱠᱚ ᱢᱟᱱᱟᱣᱮᱫ ᱛᱟᱦᱮᱸᱫ᱾ ᱩᱱ ᱡᱚᱠᱷᱚᱱ ᱜᱮ ᱥᱟᱱᱛᱟᱲᱤ ᱥᱤᱝᱜᱟᱨ ᱢᱚᱧᱡᱩ ᱢᱩᱨᱢᱩ ᱦᱚᱸ ᱚᱸᱰᱮ ᱪᱟᱞᱟᱣ ᱟᱠᱟᱱ ᱛᱟᱦᱮᱸᱫ ᱟᱭ ᱟᱨ ᱫᱤᱠᱩ ᱠᱚᱲᱟ ᱦᱚᱸ ᱚᱸᱰᱮ ᱜᱮ ᱪᱟᱞᱟᱣ ᱟᱠᱟᱱ ᱛᱟᱦᱮᱸᱫ ᱟᱭ᱾ ᱵᱷᱟᱭᱨᱟᱞ ᱵᱷᱤᱰᱤᱭᱳ ᱟᱨ ᱯᱷᱳᱴᱳ ᱨᱮ ᱧᱮᱞᱚᱜ ᱠᱟᱱᱟ ᱡᱮ ᱥᱟᱱᱛᱟᱲ ᱥᱤᱝᱜᱟᱨ ᱢᱚᱧᱡᱩ ᱢᱩᱨᱢᱩ ᱟᱨ ᱫᱤᱠᱩ ᱠᱚᱲᱟ ᱫᱚ ᱢᱤᱫ ᱛᱮᱠᱤᱱ ᱯᱷᱳᱴᱳᱜ ᱠᱟᱱᱟ ᱠᱤᱱ ᱟᱨ ᱥᱮᱞᱯᱷᱤᱜ ᱠᱟᱱᱟ ᱠᱤᱱ᱾ ᱫᱤᱠᱩ ᱠᱚᱲᱟ ᱟᱨ ᱥᱟᱱᱛᱟᱲ ᱠᱩᱲᱤᱭᱟᱜ ᱵᱷᱟᱭᱨᱟᱞ ᱵᱷᱤᱰᱤᱭᱳ ᱯᱷᱳᱴᱳ ᱠᱚ ᱧᱮᱞ ᱠᱮᱫ ᱠᱷᱟᱱ ᱫᱚ ᱟᱵᱚ ᱥᱟᱱᱛᱟᱲ ᱥᱚᱢᱟᱡᱽ ᱨᱮᱱ ᱦᱚᱲ ᱫᱚᱠᱚ ᱨᱟᱸᱜᱟᱣ ᱟᱠᱟᱱᱟ᱾ ᱢᱚᱧᱡᱩ ᱢᱩᱨᱢᱩ ᱤᱫᱤ ᱛᱮ ᱢᱤᱫᱴᱟᱝ ᱯᱳᱥᱴᱟᱨ ᱵᱷᱟᱭᱨᱟᱞᱚᱜ ᱠᱟᱱᱟ ᱡᱮ ᱚᱱᱟ ᱯᱳᱥᱴᱟᱨ ᱨᱮᱠᱚ ᱮᱢ ᱟᱠᱟᱫᱼᱟ, "आदिवासी क्रांति सेना ने सभी स्टूडियो, मेल सिंगरों और प्रोड्यूसरों से किया अपील, यदि कोई भी मंजू मुर्मू के गानों को या उसको किसी भी तरह से आगे बढ़ाया तो उसका सामाजिक बहिष्कार होगा।" ᱥᱟᱶᱛᱮ ᱠᱚ ᱞᱟᱹᱭ ᱦᱚᱪᱚ ᱟᱠᱟᱫᱼᱟ ᱡᱮ ᱱᱚᱣᱟ ᱯᱳᱥᱴᱟᱨ ᱫᱚ ᱵᱮᱥᱤ ᱠᱷᱚᱱ ᱵᱮᱥᱤ ᱦᱚᱲ ᱴᱷᱮᱱ ᱥᱮᱭᱟᱨ ᱯᱮ᱾ ᱢᱚᱧᱡᱩ ᱢᱩᱨᱢᱩ ᱟᱨ ᱫᱤᱠᱩ ᱠᱚᱲᱟ ᱦᱟᱜ ᱢᱟᱢᱞᱟ ᱨᱮ ᱟᱹᱰᱤᱜᱟᱱ ᱨᱳᱥᱴᱟᱨ ᱠᱚᱦᱚᱸ ᱟᱹᱰᱤᱜᱟᱱ ᱠᱟᱛᱷᱟ ᱠᱚ ᱨᱚᱲ ᱦᱚᱪᱚ ᱟᱠᱟᱫᱼᱟ᱾ ᱥᱟᱶᱛᱮ ᱥᱚᱢᱟᱡᱽ ᱥᱩᱥᱟᱹᱨᱤᱭᱟᱹ ᱠᱚᱦᱚᱸ ᱱᱩᱠᱤᱱᱟᱜ ᱢᱟᱢᱞᱟ ᱨᱮᱱᱟᱜ ᱠᱟᱛᱷᱟ ᱠᱚ ᱨᱚᱲ ᱟᱠᱟᱫᱼᱟ᱾ ᱥᱟᱱᱛᱟᱲᱤ ᱨᱳᱥᱴᱟᱨ ᱵᱟᱥᱠᱮ ᱵᱟᱹᱵᱩ ᱛᱟᱹᱠᱤᱱ ᱫᱚ ᱱᱚᱣᱟ ᱠᱟᱛᱷᱟ ᱠᱤᱱ ᱨᱚᱲ ᱦᱚᱪᱚ ᱟᱠᱟᱫᱼᱟ᱾ ᱛᱚ ᱜᱟᱛᱮ ᱠᱚ, 24 ᱜᱷᱚᱱᱴᱟ, 48 ᱜᱷᱚᱱᱴᱟ ᱯᱟᱨᱚᱢᱮᱱᱟ, ᱢᱮᱱᱠᱷᱟᱱ ᱢᱚᱧᱡᱩ ᱢᱩᱨᱢᱩ ᱥᱮᱫ ᱠᱷᱚᱱ ᱠᱳᱱᱳ ᱨᱤᱯᱞᱟᱭ ᱜᱮ ᱵᱟᱝ ᱦᱮᱡ ᱞᱮᱱᱟ᱾ ᱛᱚ ᱜᱟᱛᱮ ᱠᱚ, ᱱᱚᱣᱟᱛᱮ ᱱᱚᱣᱟ ᱵᱚᱱ ᱵᱩᱡᱽ ᱫᱟᱲᱮᱭᱟᱜᱼᱟ ᱡᱮ ᱢᱚᱧᱡᱩ ᱢᱩᱨᱢᱩᱣᱟᱜ ᱠᱷᱟᱢᱳᱥᱤ ᱛᱮ ᱱᱚᱣᱟ ᱵᱟᱲᱟᱭ ᱧᱟᱢᱚᱜ ᱠᱟᱱᱟ ᱡᱮ ᱩᱱ ᱦᱤᱞᱳᱜ ᱯᱩᱞᱤᱥ ᱞᱟᱭᱤᱱ ᱨᱮ, ᱫᱩᱢᱠᱟ ᱯᱩᱞᱤᱥ ᱞᱟᱭᱤᱱ ᱨᱮ ᱩᱱᱤ ᱫᱚ ᱫᱤᱠᱩ ᱠᱚᱲᱟ ᱜᱮ ᱛᱟᱦᱮᱸ ᱠᱟᱱᱟᱭ, ᱥᱮ ᱢᱩᱥᱞᱟᱹᱭ ᱛᱟᱦᱮᱸ ᱠᱟᱱ, ᱥᱮ ᱫᱤᱠᱩᱭ ᱛᱟᱦᱮᱸ ᱠᱟᱱ, ᱢᱮᱱᱠᱷᱟᱱ ᱥᱟᱱᱛᱟᱞ ᱠᱚᱲᱟ ᱫᱚ ᱵᱟᱭ ᱛᱟᱦᱮᱸ ᱠᱟᱱᱟ᱾ ᱟᱨ ᱵᱟᱝᱠᱷᱟᱱ ᱱᱤᱛ ᱛᱮ ᱢᱚᱧᱡᱩ ᱢᱩᱨᱢᱩ ᱦᱮᱡ ᱠᱚᱜ ᱠᱮᱭᱟ, ᱯᱷᱮᱥᱵᱩᱠ ᱯᱮᱡᱽ ᱢᱮᱱᱟᱜ ᱛᱟᱭᱟ, ᱤᱱᱥᱴᱟᱜᱨᱟᱢ ᱢᱮᱱᱟᱜ ᱛᱟᱭᱟ, ᱤᱭᱩᱴᱩᱵᱽ ᱪᱮᱱᱮᱞ ᱢᱮᱱᱟᱜ ᱛᱟᱭᱟ, ᱚᱱᱟ ᱨᱮ ᱦᱮᱡ ᱠᱟᱛᱮ ᱡᱟᱹᱨᱩᱲ ᱵᱟᱨ ᱠᱟᱛᱷᱟᱭ ᱨᱚᱲ ᱦᱚᱴᱚ ᱠᱟᱜ ᱠᱮᱭᱟ ᱡᱮ ᱟᱯᱮ ᱡᱟᱦᱟᱸᱴᱟᱜ ᱯᱮ ᱦᱩᱫᱤᱥᱮᱫ ᱠᱟᱱᱟ, ᱡᱟᱦᱟᱸᱴᱟᱜ ᱯᱮ ᱥᱚᱪᱟᱣᱮᱫ ᱠᱟᱱᱟ, ᱡᱟᱦᱟᱸᱭ ᱵᱷᱤᱰᱤᱭᱳ ᱵᱷᱟᱭᱨᱟᱞᱮᱫ ᱠᱟᱱᱟ ᱩᱱᱤ ᱦᱚᱲ ᱫᱚᱭ ᱜᱟᱞᱟᱛ ᱜᱮᱭᱟ, ᱟᱨ ᱱᱚᱣᱟ ᱫᱚ ᱩᱱᱤ ᱫᱚ ᱫᱤᱠᱩ ᱠᱚᱲᱟ ᱫᱚ ᱵᱟᱝ ᱠᱟᱱᱟᱭ, ᱦᱚᱲ ᱠᱚᱲᱟ ᱠᱟᱱᱟᱭ ᱥᱮ ᱚᱠᱚᱭ ᱠᱟᱱᱟᱭ, ᱱᱚᱣᱟ ᱠᱚ ᱡᱚᱛᱚᱭ ᱞᱟᱹᱭ ᱦᱚᱴᱚ ᱠᱟᱜ ᱠᱮᱭᱟ᱾ ᱢᱮᱱᱠᱷᱟᱱ ᱩᱱᱤᱭᱟᱜ ᱠᱷᱟᱢᱳᱥᱤ ᱛᱮ ᱩᱱᱤ ᱛᱷᱤᱨ ᱠᱟᱱᱛᱮ ᱱᱚᱣᱟ ᱵᱟᱲᱟᱭ ᱧᱟᱢᱚᱜ ᱠᱟᱱᱟ ᱡᱮ ᱩᱱᱤ ᱜᱮ ᱜᱟᱞᱟᱛ ᱜᱮᱭᱟᱭ, ᱢᱚᱧᱡᱩ ᱢᱩᱨᱢᱩ᱾ ᱯᱩᱨᱟᱹᱯᱩᱨᱤᱧ ᱠᱞᱤᱭᱟᱨ ᱮᱫ ᱵᱚᱱᱟ᱾ ᱢᱟᱨᱟᱝ ᱠᱟᱛᱷᱟ ᱫᱚ ᱱᱚᱣᱟ ᱠᱟᱱᱟ, ᱩᱱᱤ ᱫᱚ ᱫᱤᱠᱩ ᱠᱚᱲᱟ ᱠᱟᱱᱟᱭ᱾ ᱟᱨ ᱫᱤᱠᱩ ᱠᱚᱲᱟ ᱠᱟᱱᱛᱮ ᱥᱚᱢᱟᱡᱽ ᱨᱮᱱ ᱟᱹᱰᱤ ᱜᱟᱱ ᱦᱚᱲ ᱟᱹᱰᱤ ᱵᱟᱹᱲᱤᱡ ᱠᱚ ᱵᱩᱡᱷᱟᱹᱣ ᱮᱫᱟ᱾ ᱟᱨ ᱪᱮᱫᱟᱜ ᱵᱟᱹᱲᱤᱡ ᱠᱚ ᱵᱩᱡᱷᱟᱹᱣᱟ? ᱪᱮᱫ ᱨᱮᱱᱟᱜ ᱵᱟᱹᱲᱤᱡ ᱠᱚ ᱵᱩᱡᱷᱟᱹᱣᱟ? ᱱᱚᱣᱟ ᱵᱟᱵᱚᱫ ᱛᱮ ᱟᱵᱚ ᱦᱩᱫᱤᱥ ᱫᱚᱨᱠᱟᱨ᱾ ᱥᱟᱱᱛᱟᱲ ᱠᱩᱲᱤ ᱢᱚᱧᱡᱩ ᱢᱩᱨᱢᱩ ᱟᱨ ᱫᱤᱠᱩ ᱠᱚᱲᱟ ᱦᱟᱜ ᱢᱟᱢᱞᱟ ᱨᱮ ᱟᱹᱫᱤᱢ ᱡᱩᱢᱤᱫ ᱦᱚᱸ ᱱᱚᱣᱟ ᱠᱟᱛᱷᱟᱭ ᱨᱚᱲ ᱦᱚᱪᱚ ᱟᱠᱟᱫᱼᱟᱭ᱾ ᱢᱮᱱᱠᱷᱟᱱ ᱩᱱᱤᱭᱟᱜ ᱥᱳᱥᱟᱞ ᱢᱤᱰᱤᱭᱟ ᱨᱮ ᱢᱤᱫ ᱱᱚᱝᱠᱟᱱ ᱧᱚᱞᱦᱟᱛ ᱥᱮ ᱱᱚᱝᱠᱟᱱ ᱟᱨᱳᱯ ᱟᱛᱮ ᱢᱤᱫ ᱵᱷᱟᱭᱨᱟᱞᱚᱜ ᱠᱟᱱᱟ, ᱚᱱᱟ ᱫᱚ ᱟᱹᱰᱤ ᱥᱟᱺᱜᱤᱧ ᱜᱮᱭᱟ ᱟᱨ ᱱᱚᱣᱟ ᱫᱚ ᱥᱚᱢᱟᱡᱽ ᱵᱟᱦᱨᱮ ᱜᱮᱭᱟ᱾ ᱠᱷᱟᱹᱞᱤ ᱢᱚᱧᱡᱩ ᱢᱩᱨᱢᱩ ᱵᱤᱨᱩᱫᱷ ᱨᱮᱫᱚ ᱵᱟᱝᱜᱮ, ᱢᱚᱧᱡᱩ ᱢᱩᱨᱢᱩ ᱥᱟᱯᱳᱨᱴ ᱨᱮᱦᱚᱸ ᱠᱤᱪᱷᱩ ᱜᱟᱱ ᱦᱚᱲ ᱠᱟᱛᱷᱟ ᱠᱚ ᱨᱚᱲ ᱦᱚᱪᱚ ᱟᱠᱟᱫᱼᱟ᱾ ᱡᱟᱦᱟᱸᱭ ᱜᱮ ᱵᱷᱤᱰᱤᱭᱳ ᱱᱚᱣᱟ ᱵᱷᱟᱭᱨᱟᱞ ᱠᱮᱫ, ᱩᱱᱤ ᱤᱧ ᱫᱚ ᱵᱤᱥᱮᱥ ᱠᱟᱭ ᱢᱮᱛᱟᱭᱟ, ᱡᱟᱦᱟᱸᱭ ᱜᱮ ᱵᱷᱤᱰᱤᱭᱳ ᱟᱢᱮᱢ ᱵᱷᱟᱭᱨᱟᱞ ᱠᱮᱫ, ᱯᱟᱹᱦᱤᱞ ᱫᱚ ᱩᱱᱤᱭᱟᱜ ᱯᱩᱨᱟᱹ ᱚᱱᱟ ᱡᱟᱱᱠᱟᱨᱤ ᱦᱤᱥᱴᱨᱤ ᱵᱟᱰᱟᱭ ᱡᱚᱲᱟ ᱡᱮ ᱩᱱᱤ ᱚᱠᱚᱭ ᱥᱟᱞᱟᱜ ᱢᱮᱱᱟᱭᱟ, ᱩᱱᱤ ᱫᱚ ᱥᱟᱹᱨᱤ ᱜᱮ ᱠᱟᱱᱟᱭ ᱥᱮ ᱵᱟᱝ ᱠᱟᱱᱟᱭ, ᱫᱤᱠᱩ ᱠᱚᱲᱟ ᱠᱟᱱᱟᱭ ᱥᱮ ᱵᱟᱝ ᱠᱟᱱᱟᱭ, ᱚᱱᱟ ᱯᱩᱨᱟᱹ ᱯᱩᱨᱤ ᱯᱩᱥᱴᱟᱹᱣ ᱡᱟᱹᱨᱩᱲ ᱛᱟᱦᱮᱸ ᱠᱟᱱᱟ᱾ ᱟᱨ ᱵᱟᱫ ᱨᱮᱢᱟ ᱯᱩᱨᱟᱹ ᱟᱵᱚ ᱢᱟᱵᱚᱱ ᱥᱳᱥᱟᱞ ᱢᱤᱰᱤᱭᱟ ᱨᱮᱢᱟ ᱯᱩᱨᱟᱹ ᱚᱱᱟ ᱢᱟ ᱮᱠᱫᱚᱢ ᱯᱩᱨᱟᱹ ᱪᱟᱨᱪᱟ ᱨᱮ ᱪᱟᱞᱟᱣᱱᱟ, ᱯᱩᱨᱟᱹ ᱮᱠᱫᱚᱢ ᱡᱟᱦᱟᱱᱟᱜ ᱜᱮ ᱢᱚᱱ ᱨᱮ ᱢᱮᱱᱟᱜᱼᱟ ᱚᱱᱟ ᱜᱮ ᱨᱚᱲ ᱢᱮ, ᱩᱱᱤ ᱩᱯᱚᱨ ᱛᱮ ᱡᱟᱦᱟᱱᱟᱜ ᱜᱮ ᱵᱤᱨᱳᱫᱷ ᱢᱮᱱᱟᱜᱼᱟ ᱥᱮ ᱡᱟᱦᱟᱱᱟᱜ ᱜᱮ ᱢᱚᱱ ᱨᱮᱭᱟᱜ ᱠᱟᱛᱷᱟ ᱠᱚ ᱮᱠᱫᱚᱢ ᱯᱩᱨᱟᱹ ᱪᱟᱨᱪᱟ ᱨᱮ ᱪᱟᱞᱟᱣᱱᱟ᱾ ᱟᱨ ᱚᱱᱠᱟ ᱞᱮᱠᱟᱛᱮ ᱛᱮᱦᱮᱧ ᱥᱳᱥᱟᱞ ᱢᱤᱰᱤᱭᱟ ᱨᱮ ᱥᱟᱹᱨᱤᱜᱮ ᱟᱹᱰᱤ ᱟᱸᱴ ᱱᱚᱣᱟ ᱠᱟᱛᱷᱟ ᱵᱷᱟᱭᱨᱟᱞ ᱟᱠᱟᱱᱟ᱾ ᱢᱮᱱᱠᱷᱟᱱ ᱤᱧ ᱫᱚ ᱱᱚᱣᱟ ᱜᱤᱧ ᱢᱮᱱᱟ ᱡᱮ ᱛᱤᱦᱤᱧ ᱡᱟᱵ ᱛᱟᱠ ᱟᱵᱚ ᱥᱟᱹᱨᱤᱭᱟᱜ ᱠᱟᱛᱷᱟ ᱵᱟᱵᱚᱱ ᱵᱟᱰᱟᱭᱟ, ᱡᱟᱵ ᱛᱟᱠ ᱚᱱᱟ ᱨᱮᱭᱟᱜ ᱡᱟᱱᱠᱟᱨᱤ, ᱥᱟᱹᱦᱤ ᱡᱟᱱᱠᱟᱨᱤ ᱵᱟᱹᱱᱩᱜᱼᱟ, ᱛᱚ ᱩᱱ ᱫᱷᱟᱹᱨᱤᱡ ᱢᱤᱫ ᱮᱴᱟᱜ ᱦᱚᱲᱟᱜ ᱵᱷᱤᱰᱤᱭᱳ ᱟᱞᱚᱵᱚᱱ ᱵᱮᱱᱟᱣ ᱢᱟ, ᱤᱧ ᱥᱮᱫ ᱠᱷᱚᱱ ᱫᱚ ᱱᱚᱣᱟ ᱠᱟᱱ ᱜᱮᱭᱟ᱾ ᱟᱨ ᱤᱧ ᱢᱚᱧᱡᱩ ᱢᱩᱨᱢᱩ ᱥᱟᱯᱳᱨᱴ ᱨᱮ ᱢᱤᱫᱴᱟᱝ ᱠᱩᱲᱤ ᱦᱚᱯᱚᱱ ᱦᱚᱸ ᱢᱮᱱᱟᱭᱟ, ᱩᱱᱠᱤᱱ ᱫᱚ ᱱᱚᱣᱟ ᱠᱟᱛᱷᱟ ᱠᱤᱱ ᱨᱚᱲ ᱦᱚᱪᱚ ᱟᱠᱟᱫᱼᱟ᱾ ᱱᱤᱛ ᱠᱟᱛᱮ ᱫᱚ ᱦᱚᱲ ᱠᱚᱲᱟ ᱦᱚᱸ ᱫᱤᱠᱩ ᱠᱚᱲᱟ ᱞᱮᱠᱟ ᱠᱚ ᱧᱮᱞᱚᱜ ᱠᱟᱱᱟ, ᱦᱚᱲ ᱠᱚᱲᱟ ᱦᱚᱸ ᱫᱤᱠᱩ ᱠᱚᱲᱟ ᱞᱮᱠᱟ ᱠᱚ ᱧᱮᱞᱚᱜ ᱠᱟᱱᱟ᱾ ᱛᱚ ᱮᱠᱫᱚᱢ ᱛᱮᱫᱚ ᱵᱟᱢ ᱵᱟᱲᱟᱭᱟ, ᱩᱱᱤᱭᱟᱜ ᱥᱟᱪᱟᱭ ᱵᱟᱢ ᱵᱟᱲᱟᱭ ᱦᱟᱹᱵᱤᱡ ᱛᱮ, ᱩᱱᱤᱭᱟᱜ ᱥᱟᱪᱟᱭ ᱵᱟᱢ ᱵᱟᱲᱟᱭ ᱦᱟᱹᱵᱤᱡ ᱛᱮ ᱠᱟᱵᱷᱤ ᱵᱷᱤ ᱠᱩᱪ ᱵᱷᱤ ᱠᱟᱫᱚᱢ ᱜᱟᱞᱟᱛ ᱯᱷᱮᱥᱞᱟ ᱟᱞᱚᱢ ᱦᱟᱛᱟᱣᱟ᱾ ᱪᱮᱫᱟᱜ ᱥᱮ ᱩᱱᱤ ᱱᱤᱭᱟᱹ ᱛᱟᱠ ᱯᱚᱦᱚᱸᱪᱟᱜ ᱞᱟᱹᱜᱤᱫ ᱛᱮ ᱛᱤᱱᱟᱹᱜ ᱥᱚᱝᱜᱷᱚᱨᱥ ᱠᱮᱫᱟᱭ ᱟᱭᱟᱜ ᱡᱤᱱᱫᱮᱜᱤ ᱨᱮ, ᱟᱡ ᱜᱮ ᱵᱟᱲᱟᱭᱟ᱾ ᱟᱨ ᱱᱤᱛᱚᱝ ᱩᱱᱤ ᱰᱟᱺᱜᱩᱣᱟᱹ ᱜᱮᱭᱟ, ᱟᱵᱷᱤ ᱵᱟᱭ ᱵᱟᱯᱞᱟ ᱟᱠᱟᱱᱟ, ᱴᱷᱤᱠ ᱜᱮᱭᱟ᱾ ᱟᱨ ᱩᱱᱤᱭᱟᱜ ᱤᱡᱽᱡᱚᱛ ᱠᱮ ᱥᱟᱛ ᱟᱢᱮᱢ ᱠᱷᱤᱞᱣᱟᱲ ᱮᱫᱟ, ᱡᱟᱦᱟᱸᱭ ᱜᱮ ᱟᱢᱮᱢ ᱱᱤᱭᱟᱹ ᱵᱷᱤᱰᱤᱭᱳ ᱵᱮᱱᱟᱣ ᱠᱟᱛᱮᱢ ᱵᱷᱟᱭᱨᱟᱞ ᱟᱠᱟᱫᱟ᱾ ᱪᱮᱫᱟᱜ ᱥᱮ ᱵᱟᱝ ᱠᱩᱪ ᱦᱚᱲ ᱚᱱᱠᱟᱱ ᱚᱱᱠᱟᱱ ᱠᱚ ᱢᱮᱱᱟᱜ ᱠᱚᱣᱟ, ᱵᱟᱝ ᱫᱚ ᱡᱚᱞᱚᱱ ᱛᱮ, ᱵᱟᱝ ᱫᱚ ᱪᱮᱫ ᱛᱮ, ᱵᱟᱝ ᱫᱚ ᱵᱩᱡᱷᱟᱹᱣ ᱫᱚ ᱤᱧ ᱫᱚ ᱵᱟᱹᱧ ᱧᱟᱢᱟ᱾ ᱟᱹᱰᱤ, ᱢᱚᱛᱞᱚᱵ, ᱟᱹᱰᱤ ᱜᱟᱞᱟᱛ ᱠᱚ ᱠᱟᱹᱢᱤᱭᱮᱫᱟ, ᱟᱹᱰᱤ ᱜᱟᱞᱟᱛ᱾ ᱠᱩᱪ ᱦᱚᱲ, ᱡᱚᱛᱚ ᱫᱚ ᱵᱟᱝ, ᱵᱚᱞᱮ ᱠᱩᱪ ᱦᱚᱲ ᱢᱮᱱᱟᱜ ᱠᱚᱣᱟ ᱡᱮ ᱵᱟᱝ ᱫᱚ ᱡᱚᱞᱚᱱ ᱛᱮ, ᱵᱟᱝ ᱫᱚ ᱪᱮᱫ ᱛᱮ, ᱠᱩᱲᱤ ᱵᱷᱟᱭᱨᱟᱞ ᱮᱭᱟᱭ, ᱱᱤᱝᱠᱟᱭ ᱮᱭᱟᱭ, ᱦᱟᱝᱠᱟᱭ ᱮᱭᱟᱭ᱾ ᱟᱨ ᱢᱤᱫᱴᱮᱱ ᱠᱩᱲᱤ ᱫᱚᱭ ᱛᱟᱦᱮᱸ ᱠᱟᱱᱟ, ᱡᱚ ᱠᱚ ᱯᱟᱨᱴᱤ ᱨᱮᱠᱚ ᱜᱚᱡ ᱠᱮᱫᱮᱭᱟ᱾ ᱚᱱᱠᱟ ᱜᱮ ᱱᱤᱛᱚᱝ ᱦᱚᱸ ᱦᱚᱲ ᱠᱩᱲᱤ, ᱫᱤᱠᱩ ᱠᱚᱲᱟ, ᱢᱚᱛᱞᱚᱵ, ᱟᱹᱰᱤ ᱡᱟᱫᱟ ᱜᱮ ᱵᱷᱟᱭᱨᱟᱞᱚᱜ ᱠᱟᱱᱟ᱾ ᱱᱤᱭᱟᱹ ᱫᱚ ᱪᱮᱫ ᱠᱟᱱᱟ? ᱢᱚᱛᱞᱚᱵ, ᱠᱩᱲᱤᱭᱟᱜ ᱤᱡᱽᱡᱚᱛ ᱠᱮ ᱥᱟᱛᱷ ᱠᱷᱮᱞᱣᱟᱲ ᱦᱩᱭᱩᱜ ᱠᱟᱱᱟ᱾ ᱵᱟᱝ ᱫᱚ ᱥᱟᱹᱨᱤ, ᱵᱟᱝ ᱫᱚ ᱱᱟᱥᱮ, ᱮᱠᱫᱚᱢ ᱛᱮᱜᱮ ᱵᱟᱝ ᱫᱚ ᱠᱩᱲᱤ ᱜᱮ ᱫᱳᱥ ᱭᱟ ᱯᱷᱤᱨ ᱠᱚᱲᱟᱣᱟᱜ ᱫᱳᱥ᱾ ᱡᱚᱵᱠᱤ ᱦᱟᱨ ᱤᱱᱥᱟᱱ ᱨᱮᱱ ᱜᱮ ᱜᱟᱨᱞᱯᱷᱨᱮᱱᱰ ᱭᱟ ᱯᱷᱤᱨ ᱵᱚᱭᱯᱷᱨᱮᱱᱰ ᱠᱚ ᱛᱟᱦᱮᱱ ᱠᱟᱱᱟ᱾ ᱟᱹᱰᱤ ᱡᱟᱫᱟ ᱜᱮ, ᱵᱟᱴ ᱚᱱᱠᱟ ᱵᱚᱞᱮ ᱤᱱᱟᱹᱜ ᱡᱟᱫᱟ ᱠᱚ ᱤᱭᱟᱹᱭᱮᱫᱟ, ᱵᱷᱟᱭᱨᱟᱞᱮᱫ ᱠᱚᱣᱟ, ᱭᱟ ᱯᱷᱤᱨ ᱜᱟᱞᱟᱛ ᱜᱟᱞᱟᱛ ᱠᱚ ᱠᱚᱢᱮᱱᱴᱟ᱾ ᱟᱢ ᱡᱟᱦᱟᱸᱭ ᱵᱟᱨᱮᱛᱮ ᱵᱟᱢ ᱵᱟᱰᱟᱭ ᱦᱟᱹᱵᱤᱡ ᱵᱟᱝ ᱠᱟᱹᱵᱷᱤ ᱟᱞᱚᱢ ᱨᱚᱲᱟ, ᱪᱮᱫᱟᱜ ᱥᱮ ᱩᱱᱤᱭᱟᱜ ᱯᱩᱨᱟᱹ ᱵᱟᱭᱳᱰᱟᱴᱟ ᱜᱮ ᱵᱟᱢ ᱵᱟᱲᱟᱭᱟ ᱟᱨ ᱟᱢᱮᱢ ᱩᱱᱤ ᱵᱟᱨᱮᱛᱮ ᱜᱟᱞᱟᱛ ᱮᱢ ᱥᱚᱪᱚᱜᱼᱟ᱾ ᱟᱢ ᱜᱟᱞᱟᱛ ᱥᱚᱪᱟᱣ ᱠᱟᱛᱮ ᱫᱚ ᱪᱮᱫ ᱦᱩᱭᱩᱜ ᱛᱟᱭᱟ? ᱟᱢ ᱫᱤᱥᱚᱢ ᱦᱚᱲ ᱛᱟᱞᱟᱨᱮᱢ ᱵᱟᱫᱱᱟᱢᱮᱭᱟ, ᱤᱱᱟᱹ ᱜᱮ ᱛᱷᱚᱨ᱾